ᱱᱤᱛᱚᱜ ᱫᱚ ᱯᱚᱭᱥᱟ ᱜᱮ ᱯᱚᱭᱥᱟ ᱦᱩᱭᱩᱜᱼᱟ᱾ ᱱᱩᱭ ᱢᱟᱨᱟᱝ ᱟᱭᱳ ᱛᱚᱞ ᱠᱟᱛᱮ ᱫᱚ ᱪᱮᱫ ᱯᱚᱭᱥᱟ ᱵᱚ ᱧᱟᱢᱟ? ᱟᱯᱮ ᱫᱚ ᱵᱟᱯᱮ ᱵᱟᱲᱟᱭᱟ, ᱱᱩᱭ ᱨᱮᱱ ᱡᱟᱶᱟᱭ ᱥᱤᱢ ᱞᱟᱡ ᱟᱹᱠᱷᱨᱤᱧ ᱠᱟᱛᱮ ᱛᱤᱱᱟᱹᱜ ᱞᱟᱠᱷᱚ ᱞᱟᱠᱷᱚ ᱴᱟᱠᱟᱭ ᱠᱟᱹᱢᱤᱭᱮᱫᱟ᱾ ᱵᱚᱥ, ᱜᱟᱯᱟ ᱠᱷᱚᱱ ᱫᱚ ᱚᱸᱰᱮ ᱠᱷᱟᱱ ᱟᱢ ᱴᱷᱮᱱ ᱠᱟᱹᱢᱤ ᱵᱟᱹᱧ ᱦᱤᱡᱩᱜᱼᱟ᱾ ᱪᱮᱫᱟᱜ ᱞᱟᱹᱜᱤᱫ ᱵᱟᱢ ᱦᱤᱡᱩᱜᱼᱟ? ᱪᱮᱫᱟᱜ ᱥᱮ ᱱᱩᱭ ᱡᱟᱶᱟᱭ ᱥᱤᱢ ᱞᱟᱡ ᱟᱹᱠᱷᱨᱤᱧ ᱠᱟᱛᱮ ᱞᱟᱠᱷᱚ ᱴᱟᱠᱟᱭ ᱠᱟᱹᱢᱤ ᱠᱟᱱᱟ, ᱚᱱᱟᱛᱮ ᱤᱧ ᱦᱚᱸ ᱥᱩᱠᱨᱤ ᱞᱟᱡ ᱟᱹᱠᱷᱨᱤᱧ ᱠᱟᱛᱮ ᱠᱟᱨᱳᱲ ᱴᱟᱠᱟᱧ ᱠᱟᱹᱢᱤ ᱞᱟᱜᱟᱜ᱾ ᱪᱩᱯᱪᱟᱯ ᱡᱟᱦᱟᱱᱟᱜ ᱠᱟᱹᱢᱤ ᱢᱮᱱᱟᱜ ᱛᱟᱢᱟ, ᱚᱱᱟ ᱠᱟᱹᱢᱤ ᱢᱮ᱾ ᱟᱢ ᱧᱮᱞ ᱠᱟᱜ ᱜᱮ ᱠᱟᱨᱳᱲ ᱴᱟᱠᱟ ᱤᱡ ᱮ? ᱵᱚᱥ, ᱠᱟᱨᱳᱲ ᱴᱟᱠᱟ ᱨᱮᱭᱟᱜ ᱤᱡ ᱫᱚ ᱵᱟᱹᱧ ᱧᱮᱞ ᱠᱟᱜᱼᱟ, ᱞᱮᱠᱤᱱ ᱟᱢᱟᱜ ᱤᱡ ᱫᱚ ᱨᱳᱡᱽ ᱤᱧ ᱧᱮᱞ ᱫᱟ, ᱦᱟᱱᱮ ᱦᱟᱱᱮ᱾ ᱥᱤᱢᱟᱹᱢ ᱯᱟᱨᱚᱢ ᱫᱟ᱾ ᱵᱚᱥ, ᱟᱵᱚ ᱫᱚ ᱱᱤᱛᱚᱜ ᱫᱚ ᱪᱮᱫ ᱵᱚᱱ ᱪᱤᱠᱟᱹᱭᱟ? ᱟᱢ ᱡᱟᱶᱟᱭᱟᱜ ᱯᱷᱳᱱ ᱱᱟᱢᱵᱟᱨ ᱮᱢ ᱵᱟᱲᱟᱭ ᱜᱮᱭᱟ? Phone number? ᱫᱚᱭᱟᱝ ᱢᱩᱱᱰᱨᱟᱹ, ᱱᱩᱠᱩ ᱟᱛᱳ ᱪᱟᱞᱟᱜ ᱢᱮ ᱟᱨ ᱱᱩᱭ ᱟᱡ ᱡᱟᱶᱟᱭᱟᱜ ᱱᱟᱢᱵᱟᱨ ᱡᱟᱦᱟᱸᱭ ᱠᱷᱚᱱ ᱠᱚᱭ ᱠᱟᱛᱮ ᱟᱹᱜᱩᱭ ᱢᱮ᱾